ᱟᱹᱫᱤᱵᱟᱹᱥᱤ ᱠᱩᱲᱤ ᱪᱮᱛᱟᱱ ᱨᱮ ᱱᱟᱦᱟᱪᱟᱨ ᱥᱟᱶ ᱥᱟᱶᱛᱮ ᱢᱮᱫᱦᱟᱣ ᱨᱮ ᱤᱡ ᱠᱚ ᱛᱟᱯᱟᱜᱟᱫ ᱫᱮᱭᱟ ᱟᱨ ᱡᱚᱢ ᱦᱚᱪᱚ ᱞᱟᱹᱜᱤᱫ ᱠᱚ ᱪᱮᱥᱴᱟ ᱞᱮᱫᱼᱟ᱾ ᱱᱚᱝᱠᱟᱱ ᱜᱷᱚᱴᱚᱱᱟ ᱱᱤᱛᱚᱜ ᱫᱤᱥᱚᱢ ᱥᱟᱨᱟᱭ ᱦᱚᱭᱪᱚᱭ ᱟᱠᱟᱫᱼᱟ᱾ ᱢᱮᱱᱠᱷᱟᱱ ᱵᱤᱡᱮᱯᱤ ᱥᱟᱥᱤᱛ ᱨᱟᱡᱽᱡᱚ ᱨᱮᱜᱮ ᱱᱚᱝᱠᱟᱱ ᱟᱹᱫᱤᱵᱟᱹᱥᱤ ᱪᱮᱛᱟᱱ ᱨᱮ ᱱᱟᱦᱟᱪᱟᱨ ᱪᱮᱫ ᱞᱮᱠᱟᱨᱮ ᱧᱮᱞ ᱧᱟᱢᱚᱜ ᱠᱟᱱᱟ? ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱫᱼᱟ ᱟᱹᱫᱤᱢ ᱱᱤᱭᱩᱡᱽ᱾ ᱦᱳᱭ ᱵᱚᱭᱦᱟ ᱠᱚ, ᱡᱟᱦᱟᱸ ᱜᱷᱚᱴᱚᱱ ᱤᱧ ᱩᱫᱩᱜ ᱥᱚᱫᱚᱨᱮᱜᱼᱟ, ᱚᱱᱟ ᱥᱟᱹᱨᱤ ᱠᱟᱛᱷᱟ ᱜᱮ᱾ ᱢᱤᱫ ᱟᱹᱫᱤᱵᱟᱹᱥᱤ ᱠᱩᱲᱤ ᱪᱮᱛᱟᱱ ᱨᱮ ᱱᱟᱦᱟᱪᱟᱨ ᱟᱠᱟᱫᱼᱟ ᱠᱚ ᱟᱨ ᱱᱟᱦᱟᱪᱟᱨ ᱥᱟᱶ ᱥᱟᱶᱛᱮ ᱟᱡᱟᱜ ᱢᱮᱫᱦᱟᱣ ᱨᱮ ᱤᱡ, ᱦᱚᱲ ᱤᱡ ᱠᱚ ᱛᱷᱚᱯᱨᱟᱢ ᱟᱠᱟᱫᱮᱭᱟ ᱟᱨ ᱡᱚᱢ ᱦᱚᱪᱚ ᱞᱟᱹᱜᱤᱫ ᱠᱚ ᱪᱮᱥᱴᱟ ᱞᱮᱫᱼᱟ᱾ ᱟᱨ ᱚᱱᱟ ᱱᱤᱛᱚᱜ ᱥᱟᱨᱟ ᱫᱤᱥᱚᱢ ᱨᱮ ᱵᱷᱟᱭᱨᱟᱞᱚᱜ ᱠᱟᱱᱟ᱾ ᱟᱨ ᱩᱱᱤ ᱟᱨᱳᱯᱤ ᱡᱟᱦᱟᱸᱭ ᱱᱚᱝᱠᱟᱭ ᱠᱩᱨᱩᱢᱩᱴᱩ ᱞᱮᱫᱼᱟ, ᱩᱱᱤ ᱱᱤᱛᱚᱜ ᱯᱩᱞᱤᱥ ᱦᱮᱯᱟᱡᱚᱛ ᱨᱮ ᱠᱚ ᱟᱨᱮᱥᱴ ᱟᱠᱟᱫᱮᱭᱟ᱾ ᱱᱚᱝᱠᱟᱱ ᱜᱷᱚᱴᱚᱱ ᱧᱮᱞ ᱧᱟᱢ ᱟᱠᱟᱱᱟ ᱳᱰᱤᱥᱟ ᱯᱚᱱᱚᱛ ᱨᱮᱭᱟᱜ ᱵᱚᱞᱟᱝᱜᱤᱨ ᱦᱚᱱᱚᱛ ᱨᱮᱭᱟᱜ ᱡᱟᱦᱟᱸ ᱵᱚᱝᱜᱚᱢᱩᱱᱰᱟ ᱛᱷᱟᱱᱟ ᱢᱮᱱᱟᱜ, ᱚᱱᱟ ᱚᱧᱪᱚᱞ ᱨᱮ ᱢᱤᱫ ᱟᱹᱫᱤᱵᱟᱹᱥᱤ ᱠᱩᱲᱤ ᱟᱡ ᱟᱡᱟᱜ ᱵᱟᱹᱫᱽ ᱨᱮ ᱢᱩᱜᱽ ᱮ ᱪᱟᱥ ᱞᱮᱫᱼᱟ᱾ ᱟᱨ ᱚᱱᱟ ᱢᱩᱜᱽ ᱪᱟᱥ ᱠᱷᱚᱱ ᱜᱮ ᱱᱚᱝᱠᱟᱱ ᱜᱷᱚᱴᱚᱱ ᱮᱦᱚᱵ ᱟᱠᱟᱱᱟ ᱢᱮᱱᱛᱮ ᱵᱟᱲᱟᱭ ᱟᱠᱟᱱᱟ᱾ ᱡᱟᱦᱟᱸ ᱩᱱᱤ ᱟᱹᱫᱤᱵᱟᱹᱥᱤ ᱠᱩᱲᱤ ᱮᱠᱞᱟ ᱜᱮᱭᱟᱭ, ᱴᱩᱣᱟᱹᱨ ᱜᱤᱫᱽᱨᱟᱹ ᱠᱟᱱᱟᱭ, ᱩᱱᱤ ᱟᱡᱟᱜ ᱵᱟᱹᱫᱽ ᱨᱮ ᱢᱩᱜᱽ ᱮ ᱮᱨ ᱞᱮᱫᱼᱟ᱾ ᱟᱨ ᱚᱱᱟ ᱢᱩᱜᱽ ᱮᱨ ᱵᱟᱹᱫᱽ ᱪᱮᱛᱟᱱ ᱛᱮᱜᱮ ᱢᱤᱫ ᱠᱚᱲᱟ ᱜᱟᱹᱰᱤ, ᱵᱟᱝᱢᱟ ᱴᱨᱟᱠᱴᱚᱨ ᱜᱟᱹᱰᱤ, ᱚᱱᱟ ᱢᱩᱜᱽ ᱮᱨ ᱵᱟᱹᱫᱽ ᱪᱮᱛᱟᱱ ᱪᱮᱛᱟᱱ ᱛᱮ ᱞᱟᱜᱟ ᱤᱫᱤ ᱞᱮᱫᱼᱟ᱾ ᱟᱨ ᱚᱱᱟ ᱡᱮᱛᱮ ᱵᱮᱲᱮ ᱱᱩᱭᱮ ᱯᱨᱚᱛᱤᱵᱟᱫ ᱞᱮᱫᱼᱟ, ᱩᱱᱤ ᱠᱩᱲᱤ, ᱟᱹᱫᱤᱵᱟᱹᱥᱤ ᱠᱩᱲᱤ ᱡᱮᱛᱮ ᱵᱮᱲᱮ ᱯᱨᱚᱛᱤᱵᱟᱫ ᱞᱮᱫᱼᱟ, ᱩᱱᱤ ᱪᱮᱛᱟᱱ ᱨᱮ ᱩᱱᱤ ᱠᱚᱲᱟ ᱱᱟᱱᱟ ᱦᱩᱱᱟᱹᱨ ᱱᱟᱦᱟᱪᱟᱨ ᱮ ᱠᱟᱹᱢᱤ ᱟᱠᱟᱫᱼᱟ᱾ ᱟᱡ ᱪᱮᱛᱟᱱ ᱨᱮ ᱱᱟᱦᱟᱪᱟᱨ ᱠᱟᱹᱢᱤ ᱥᱟᱶ ᱥᱟᱶᱛᱮ ᱟᱡ ᱦᱚᱲ ᱤᱡ ᱮ ᱢᱮᱫᱦᱟᱣ ᱨᱮ ᱛᱷᱚᱯᱨᱟᱢ ᱟᱠᱟᱫᱮᱭᱟ ᱟᱨ ᱡᱚᱢ ᱦᱚᱪᱚᱭ ᱪᱮᱥᱴᱟ ᱞᱮᱫᱼᱟ᱾ ᱪᱚᱞᱚ ᱛᱚᱵᱮ, ᱩᱱᱤ ᱯᱤᱰᱤᱛᱟ ᱡᱟᱦᱟᱸᱭ ᱵᱚᱭᱟᱱ ᱟᱠᱟᱫ, ᱚᱱᱟ ᱜᱮᱵᱚ ᱟᱸᱡᱚᱢ ᱞᱮᱜᱮ᱾ ଆଜ୍ଞା, ମୁଁ ତ ଗାଧି କରି ଆସୁଥିଲି, ମୁଇଁ ତ ମୁଗ୍ ବୁନିଥିଲି ମୋ କ୍ଷେତରେ, ଯେ ଗାଡ଼ି କାଁ ଯେ ନେଲୁ ତୁଇ ବୋଇଲି କହିଲି, ଯେ ତୁଇ ନି ବୁନବାର୍ ବୋଲି କହିଲା ମତେ। ଅଭୟ ବାକ୍କେ। ଯେ ମୋର୍ ବଡ଼ମାକେ ପଚରା, ମୁଇଁ ବୁନିଛେଁ କି ନି ବୁନବା, ଯେ ମୋର୍ ବଡ଼ମା ନୁ ନେଇକେ ତ ବୁନିଛେଁ ବୋଲି କହିଲି। ତୁଇ ନି ବୁନବାର୍ ସତେନ୍ ଗୁଖେଇ ବେଲେ କହେଲା। ଠିକ୍ ଅଛେ ବେନି, ମୁଇଁ ଘରକେ ଯାଉଛେଁ, ମୋର୍ ନାନୀ ଭେନି ତ ଅଛନ୍ ଘରେ, ତୁଇ କାଁ କରବୁ ରେ ମିଧେନ୍ ବୋଇଲା ଆର୍ କହେଲା। ମୁଇଁ ତୋତେ କିଛି କରି ନି ପାରେ, ତୁଇ ତ ଆନି ସାରଲୁ ନା, ଆର୍ ମୁଇଁ କାଣା କରମି ତୋତେ, ମୁଇଁ କିଛି କହି ନି ପାରେ, ଆର୍ କିଛି କରି ନି ପାରେ। ମୁଇଁ ଘରକେ ଟିକେ ଯାଉଛେଁ, ମୋର୍ ନାନୀ ଭେନି ସାଙ୍ଗେ କଥା ହେମି ବୋଲି କହିନି। ମୁଇଁ ପଲେଇ ଆସଲି ଆଜ୍ଞା। ମୋର୍ ବଡ଼ମା ଆଘ ହେଇଥିଲେ, ମୁଇଁ ପଛେ ହେଇଥିଲି। କହେଲା ମତେ, ମୋର୍ ବଡ଼ମା ତ ଆଘ ଆଘ ଯାଇଥିଲା, ପଛେ ହେଇଥିଲି ବେଲକେ ମତେ ଟେଲି ଦେଇକରି ଛାତିରେ ସେଟା କରିଦେଲା ଆଜ୍ଞା। ତାପରେ ଆଘ ବଡ଼ମା ମୁଁ ମରି ଯାଉଛେ ବୋଲି ମୋର୍ ବଡ଼ମା ଉଠେଲେ, ଆର୍ ଆସିଲା ମତେ ଉଠା କଲା ବେଲକେ ମୋର୍ ବଡ଼ମା ଟଟିକି ଚିପି ଦେଉଥିଲା। ତାପରେ ମୋର୍ ବଡ଼ମା ଛଣେଇ ହେଲା ବେଲକେ ନର୍ଦି ନର୍ଦି ଗଲା ଆଉ ମୁହଁରେ ଏମିତି ଖୋଦି କରି ଖୋଇଦେଲା ଆଜ୍ଞା। ଗୁ ଖୋଇଦେଲା ଆଜ୍ଞା। ଆଜ୍ଞା, ଆଉ ଗୁଟେ କଥା ଅଛି, ତମେ ମାନେ ମିର୍ଦ୍ଧନ ମାନେ କାଣା କରବ ଆମକେ ବୋଲି କହେଲା। ଆଉ ବହୁତ କଥା କହେଲା। ଦାରି ଖୋଇଦେଲା ଆଜ୍ଞା, ଟୁଣେରେ ଏମିତି ଘଷିକି ଖୋଇଦେଲା ଆଜ୍ଞା ମତେ। ଆଜ୍ଞା, କରିଛୁଁ ଆଜ୍ଞା। ᱟᱸᱡᱚᱢ ᱠᱮᱜᱼᱟ ᱯᱮ ᱜᱷᱚᱴᱚᱱ ᱪᱮᱫ ᱞᱮᱠᱟ ᱩᱱᱤ ᱯᱤᱰᱤᱛᱟᱭ ᱞᱟᱹᱭ ᱠᱮᱜᱼᱟ, ᱡᱟᱦᱟᱸ ᱫᱚ ᱵᱚᱞᱟᱝᱜᱤᱨ ᱡᱤᱞᱟ ᱨᱮᱱᱟᱜ ᱵᱚᱝᱜᱚᱢᱩᱱᱰᱟ ᱛᱷᱟᱱᱟ ᱮᱨᱤᱭᱟ ᱨᱮ ᱡᱟᱦᱟᱸ ᱟᱹᱫᱤᱵᱟᱹᱥᱤ ᱠᱩᱲᱤ, ᱩᱱᱤ ᱪᱟᱞᱟᱣᱮᱱ 16 ᱛᱟᱹᱨᱤᱠᱷ ᱜᱷᱚᱴᱚᱱᱟ, ᱥᱮᱛᱟᱜ ᱵᱮᱲᱟᱭ ᱧᱮᱞ ᱠᱮᱜᱼᱟ ᱡᱮ ᱟᱡᱟᱜ ᱵᱟᱹᱫᱽ ᱨᱮ, ᱡᱟᱦᱟᱸ ᱵᱟᱹᱫᱽ ᱨᱮ ᱪᱮ ᱢᱩᱜᱽ ᱮ ᱮᱨ ᱟᱠᱟᱫ, ᱚᱸᱰᱮ ᱢᱤᱫ ᱜᱟᱹᱰᱤ ᱴᱨᱟᱠᱴᱚᱨ ᱚᱱᱟ ᱵᱟᱹᱫᱽ ᱪᱮᱛᱟᱱ ᱛᱮ, ᱢᱩᱜᱽ ᱮᱨ ᱵᱟᱹᱫᱽ ᱪᱮᱛᱟᱱ ᱛᱮ ᱞᱟᱜᱟ ᱤᱫᱤ ᱟᱠᱟᱫ ᱠᱷᱟᱹᱛᱤᱨ ᱛᱮ ᱩᱱᱤ ᱠᱚᱲᱟᱭ ᱢᱮᱛᱟᱫ ᱫᱮ ᱛᱟᱦᱮᱱ, "ᱤᱧᱟᱹᱜ ᱵᱟᱹᱫᱽ ᱪᱮᱛᱟᱱ ᱛᱮ ᱢᱩᱜᱽ ᱤᱧ ᱮᱨ ᱟᱠᱟᱫ ᱛᱩᱞᱩᱡ ᱟᱢ ᱪᱮᱫ ᱪᱤᱠᱟᱹ ᱤᱧᱟᱹᱜ ᱵᱟᱹᱫᱽ ᱪᱮᱛᱟᱱ ᱛᱮ ᱜᱟᱹᱰᱤᱢ ᱤᱫᱤ ᱞᱮᱜᱼᱟ ᱪᱮ ᱴᱨᱟᱠᱴᱚᱨᱮᱢ ᱤᱫᱤ ᱠᱮᱜᱼᱟ?" ᱚᱱᱟ ᱤᱫᱤ ᱠᱟᱛᱮ ᱨᱚᱯᱚᱲ ᱨᱟᱯᱟᱪᱟᱜ ᱦᱩᱭᱮᱱᱟ᱾ ᱴᱷᱤᱠ 16 ᱛᱟᱹᱨᱤᱠᱷ 3ᱴᱟ ᱵᱮᱲᱟ, ᱤᱱᱟᱹ ᱦᱤᱞᱳᱜ ᱜᱮ 3ᱴᱟ ᱵᱮᱲᱟ ᱩᱱᱤ ᱯᱤᱰᱤᱛᱟ ᱠᱩᱲᱤ, ᱡᱟᱦᱟᱸᱭ ᱢᱮᱱᱟᱭ ᱟᱹᱫᱤᱵᱟᱹᱥᱤ ᱠᱩᱲᱤ, ᱟᱨ ᱟᱡ ᱢᱟᱨᱟᱝ ᱟᱭᱳ ᱜᱟᱹᱰᱭᱟᱹ ᱛᱮ ᱩᱢᱩᱜ ᱠᱤᱱ ᱥᱮᱱ ᱞᱮᱱᱟ᱾ ᱟᱨ ᱩᱢᱩᱜ ᱠᱷᱚᱱ ᱨᱩᱣᱟᱹᱲ ᱡᱚᱦᱚᱜ ᱜᱮ, ᱯᱩᱠᱷᱨᱤ ᱠᱷᱚᱱ ᱨᱩᱣᱟᱹᱲ ᱡᱚᱦᱚᱜ ᱜᱮ ᱟᱡ ᱢᱟᱨᱟᱝ ᱟᱭᱳ ᱢᱟᱲᱟᱝ ᱟᱠᱟᱱᱟᱭ, ᱢᱟᱲᱟᱝ ᱢᱟᱲᱟᱝ ᱛᱮ ᱥᱮᱱᱚᱜ ᱠᱟᱱᱟᱭ ᱟᱨ ᱟᱡ ᱛᱟᱭᱚᱢ ᱛᱟᱭᱚᱢ ᱛᱮ ᱪᱟᱞᱟᱜ ᱠᱟᱱ ᱛᱟᱦᱮᱸᱫ᱾ ᱤᱱ ᱥᱚᱢᱚᱭ ᱜᱮ ᱩᱱᱤ ᱠᱚᱲᱟ, ᱡᱟᱦᱟᱸᱭ ᱚᱵᱷᱚᱭ ᱵᱟᱜᱽ ᱧᱩᱛᱩᱢᱟᱱᱤᱡ ᱠᱚᱲᱟ, ᱦᱮᱡ ᱠᱟᱛᱮᱫ ᱟᱡ ᱪᱮᱛᱟᱱ ᱨᱮ ᱱᱟᱦᱟᱪᱟᱨ ᱮ ᱠᱟᱹᱢᱤ ᱟᱠᱟᱫᱼᱟ, ᱦᱟᱸᱰᱮ ᱱᱟᱰᱮ ᱡᱚᱴᱮᱫ ᱟᱠᱟᱫᱮᱭᱟ᱾ ᱥᱟᱶᱛᱮ ᱡᱮᱛᱮ ᱵᱮᱲᱮ ᱦᱚᱦᱚ ᱟᱠᱟᱫᱼᱟᱭ, ᱚᱱᱟ ᱜᱷᱚᱴᱚᱱ ᱜᱷᱚᱴᱟᱣᱮᱱ ᱥᱚᱢᱚᱭ ᱨᱮ ᱟᱡ ᱢᱟᱨᱟᱝ ᱟᱭᱳ ᱦᱮᱡ ᱞᱮᱱᱟ᱾ ᱟᱡ ᱢᱟᱨᱟᱝ ᱟᱭᱳ ᱫᱩᱫᱩ ᱮ ᱦᱮᱡ ᱮᱱ ᱵᱤᱫᱟᱹᱞ ᱨᱮ ᱟᱡ ᱱᱟᱹᱨᱲᱤ ᱨᱮ ᱞᱤᱱ ᱟᱠᱟᱫᱮᱭᱟ ᱪᱮ ᱦᱚᱴᱚᱜ ᱨᱮ ᱞᱤᱱ ᱟᱠᱟᱫᱮᱭᱟ, ᱩᱱᱤ ᱩᱠᱩ ᱵᱩᱡᱷᱟᱹᱣ ᱟᱠᱟᱫ ᱠᱷᱟᱱᱮ ᱥᱟᱦᱟ ᱟᱠᱟᱱᱟ᱾ ᱤᱱᱟᱹ ᱥᱚᱢᱚᱭ ᱨᱮ ᱟᱡ ᱦᱚᱲᱤᱡ ᱟᱹᱜᱩ ᱠᱟᱛᱮᱫ ᱩᱱᱤ ᱯᱤᱰᱤᱛᱟ, ᱡᱟᱦᱟᱸᱭ ᱟᱹᱫᱤᱵᱟᱹᱥᱤ ᱠᱩᱲᱤ ᱜᱤᱫᱽᱨᱟᱹ ᱢᱮᱱᱟᱭᱟ, ᱩᱱᱤ ᱢᱮᱫᱦᱟᱣ ᱪᱚᱴ ᱨᱮ ᱛᱷᱚᱯᱨᱟᱢ ᱟᱠᱟᱫᱮᱭᱟ ᱟᱨ ᱡᱚᱢ ᱦᱚᱪᱚᱭ ᱪᱮᱥᱴᱟ ᱞᱮᱫᱼᱟ᱾ ᱟᱨ ᱱᱚᱣᱟ ᱚᱸᱰᱮ ᱠᱷᱚᱱ ᱠᱚᱲᱮ ᱵᱚᱲᱮ ᱠᱚᱥᱴᱮ ᱵᱟᱧᱪᱟᱣ ᱠᱟᱛᱮᱫ ᱮ ᱫᱟᱹᱲ ᱦᱮᱡ ᱟᱠᱟᱱᱟ᱾ ᱟᱨ ᱱᱚᱣᱟ ᱜᱷᱚᱴᱚᱱᱟ ᱤᱫᱤ ᱠᱟᱛᱮᱫ ᱵᱚᱝᱜᱚᱢᱩᱱᱰᱟ ᱛᱷᱟᱱᱟ ᱨᱮ ᱩᱱᱤ ᱯᱤᱰᱤᱛᱟ, ᱡᱟᱦᱟᱸᱭ ᱟᱹᱫᱤᱵᱟᱹᱥᱤ ᱠᱩᱲᱤ, FIR ᱮ ᱮᱢ ᱞᱮᱫᱼᱟ᱾ ᱵᱚᱝᱜᱚᱢᱩᱱᱰᱟ ᱛᱷᱟᱱᱟ ᱨᱮ ᱠᱩᱲᱤ, ᱩᱱᱤ ᱟᱹᱫᱤᱵᱟᱹᱥᱤ ᱠᱩᱲᱤ FIR ᱮᱢ ᱨᱮᱭᱟᱜ 6 ᱫᱤᱱ ᱛᱟᱭᱚᱢ ᱚᱵᱷᱤᱡᱩᱠᱛᱚ ᱠᱚ ᱜᱤᱨᱚᱯ ᱟᱠᱟᱫᱮᱭᱟ, ᱪᱮ ᱩᱱᱤ ᱚᱵᱷᱚᱭ ᱵᱟᱜᱽ ᱠᱚ ᱜᱤᱨᱚᱯ ᱟᱠᱟᱫᱮᱭᱟ᱾ ᱟᱨ SC ST ᱢᱤᱲᱤᱛᱚ ᱢᱚᱧᱪᱚ ᱯᱟᱦᱴᱟ ᱠᱷᱚᱱ SP office ᱥᱟᱢᱱᱟ ᱨᱮ ᱪᱟᱞᱟᱣᱮᱱ 22 ᱛᱟᱹᱨᱤᱠᱷ ᱠᱚ ᱫᱷᱟᱨᱱᱟ ᱞᱮᱫᱼᱟ ᱡᱮ ᱱᱩᱭ ᱡᱟᱦᱟᱸᱭ ᱟᱨᱳᱯᱤ, ᱡᱟᱦᱟᱸᱭ ᱜᱤᱨᱚᱯ ᱟᱠᱟᱱᱟᱭ, ᱚᱵᱷᱚᱭ ᱵᱟᱜᱽ ᱪᱮᱛᱟᱱ ᱨᱮ ᱠᱚᱴᱷᱳᱨ ᱠᱷᱚᱱ ᱠᱚᱴᱷᱳᱨ ᱠᱟᱨᱡᱚᱱᱩᱥᱴᱷᱟᱱ ᱤᱫᱤᱜ ᱢᱟ ᱢᱮᱱᱛᱮ᱾ ᱟᱨ ᱱᱚᱣᱟ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ? ᱪᱤᱠᱟᱛᱮ ᱡᱟᱦᱟᱸ ᱛᱤᱱᱟᱹᱜ ᱱᱟᱦᱟᱪᱟᱨ ᱧᱮᱞ ᱧᱟᱢᱚᱜ ᱠᱟᱱᱟ ᱟᱹᱫᱤᱵᱟᱹᱥᱤ ᱡᱟᱹᱛ ᱨᱮ, ᱚᱱᱟ ᱫᱚ ᱡᱟᱦᱟᱸ ᱡᱟᱦᱟᱸ ᱴᱷᱟᱶ ᱨᱮ BJP ᱥᱟᱥᱚᱱ, BJP ᱥᱚᱨᱠᱟᱨ ᱢᱮᱱᱟᱭᱟ, ᱚᱱᱟ ᱚᱱᱟ ᱴᱷᱟᱶ ᱨᱮᱜᱮ ᱱᱚᱝᱠᱟᱱ ᱜᱷᱚᱴᱚᱱ ᱧᱮᱞ ᱧᱟᱢᱚᱜ ᱠᱟᱱᱟ᱾ ᱛᱚ ᱪᱮᱫ ᱞᱮᱠᱟᱨᱮ ᱱᱚᱝᱠᱟᱱ ᱦᱩᱭᱩᱜ ᱠᱟᱱᱟ? ᱱᱤᱛᱚᱜ ᱟᱵᱚ ᱩᱲᱤᱥᱥᱟ ᱨᱮ ᱨᱤᱱᱤᱡ ᱢᱩᱠᱷᱭᱚᱢᱚᱱᱛᱨᱤ, BJP ᱨᱤᱱᱤᱡ ᱢᱩᱠᱷᱭᱚᱢᱚᱱᱛᱨᱤ ᱟᱹᱫᱤᱵᱟᱹᱥᱤ ᱜᱮ ᱢᱮᱱᱟᱭᱟ᱾ ᱚᱱᱟ ᱤᱫᱤ ᱠᱟᱛᱮᱫ ᱫᱤᱥᱚᱢ ᱥᱟᱨᱟ ᱨᱮ ᱰᱷᱟᱱᱰᱨᱟ ᱟᱹᱪᱩᱨᱮᱜᱼᱟ ᱠᱚ ᱡᱮ ᱩᱲᱤᱥᱥᱟ ᱨᱮ ᱱᱤᱛ ᱢᱤᱫ ᱟᱹᱫᱤᱵᱟᱹᱥᱤ ᱞᱮ ᱢᱩᱠᱷᱭᱚᱢᱚᱱᱛᱨᱤ ᱟᱠᱟᱫᱮᱭᱟ ᱢᱮᱱᱛᱮ᱾ ᱟᱨ ᱢᱩᱠᱷᱭᱚᱢᱚᱱᱛᱨᱤ ᱟᱹᱫᱤᱵᱟᱹᱥᱤ ᱛᱟᱦᱮᱱ ᱛᱩᱞᱩᱡ ᱟᱹᱫᱤᱵᱟᱹᱥᱤ ᱪᱮᱛᱟᱱ ᱨᱮ ᱱᱚᱝᱠᱟᱱ ᱱᱟᱦᱟᱪᱟᱨ ᱧᱮᱞ ᱧᱟᱢᱚᱜ ᱠᱟᱱᱟ᱾ ᱩᱱᱟᱹᱜ ᱱᱟᱦᱟᱪᱟᱨ ᱫᱮ ᱡᱮ ᱟᱹᱫᱤᱵᱟᱹᱥᱤ ᱡᱚᱴ ᱨᱮ ᱚᱠᱟᱨᱮ ᱪᱚ ᱫᱚᱠᱚ ᱨᱟᱪᱟ ᱚᱪᱚᱜ ᱠᱟᱱᱟ ᱟᱨ ᱚᱠᱟᱨᱮ ᱪᱚ ᱤᱡ ᱠᱚ ᱟᱡᱚ ᱚᱪᱚᱜ ᱠᱟᱱᱟ᱾ ᱱᱚᱣᱟ ᱰᱚᱵᱚᱞ ᱤᱧᱡᱤᱱ ᱥᱚᱨᱠᱟᱨ ᱱᱤᱛᱚᱜ ᱵᱤᱯᱷᱚᱞ ᱟᱠᱟᱱ ᱞᱮᱠᱟ ᱧᱮᱞ ᱠᱟᱱᱟ ᱡᱮ ᱱᱚᱜᱼᱚ ᱱᱚᱝᱠᱟᱱ ᱜᱷᱚᱴᱚᱱᱟ ᱠᱚ ᱜᱷᱚᱴᱟᱜ ᱠᱟᱱᱟ᱾ ᱱᱚᱣᱟ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱞᱟᱛᱟᱨ ᱨᱮ ᱠᱚᱢᱮᱱᱴ ᱠᱟᱛᱮᱫ ᱯᱮ ᱞᱟᱹᱭᱟ᱾ ᱤᱭᱩᱴᱩᱵᱽ ᱨᱮᱯᱮ ᱧᱮᱞᱮᱫ ᱠᱷᱟᱱ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱯᱮ ᱟᱨ ᱯᱷᱮᱥᱵᱩᱠ ᱨᱮᱯᱮ ᱧᱮᱞᱮᱫ ᱠᱷᱟᱱ ᱯᱷᱮᱥᱵᱩᱠ ᱯᱮᱡᱽ ᱦᱚᱸ ᱯᱷᱚᱞᱳ ᱠᱟᱜ ᱯᱮ᱾